ᱢᱟᱨᱥᱟᱞ ᱫᱟ᱾ ᱦᱮᱸ᱾ ᱟᱵᱚᱣᱟᱜ ᱠᱷᱮᱛ ᱠᱚᱨᱮ ᱫᱚ ᱚᱠᱚᱭ ᱮᱠᱞᱟᱭ ᱟᱹᱠᱷᱨᱤᱧ ᱵᱟᱲᱟᱭ ᱠᱟᱱᱟ? ᱱᱤᱛ ᱫᱚ ᱛᱷᱚᱲᱟᱧ ᱧᱮᱞ ᱴᱷᱤᱠ ᱠᱟᱜ ᱠᱚᱣᱟ, ᱚᱠᱚᱭ ᱠᱟᱱᱟ ᱵᱟᱝ ᱠᱟᱱᱟ ᱠᱚ᱾ ᱠᱩᱞᱤᱭᱮᱢ ᱥᱮ᱾ ᱟᱡ ᱠᱩᱞᱤᱭᱮᱭᱟ᱾ ᱟᱢ ᱫᱚ ᱱᱚᱰᱮ ᱪᱮᱫ? ᱮ ᱜᱤᱫᱽᱨᱟᱹ, ᱟᱢ ᱱᱚᱰᱮ ᱪᱮᱫ ᱮᱢ ᱪᱤᱠᱟᱹᱭ ᱠᱟᱱ ᱛᱟᱦᱮᱸ? ᱪᱮᱫ ᱤᱧ ᱪᱤᱠᱟᱹᱭᱮᱫᱟ? ᱪᱮᱫ ᱟᱢ ᱫᱚ ᱱᱚᱣᱟ ᱠᱷᱮᱛ ᱨᱮᱱ ᱢᱟᱹᱞᱤᱠ ᱠᱟᱱᱟᱢ? ᱵᱟᱝ, ᱢᱟᱹᱞᱤᱠ ᱫᱚ ᱵᱟᱝ ᱠᱟᱹᱱᱟᱹᱧ᱾ ᱪᱮᱫ ᱞᱟᱹᱜᱤᱫ ᱮᱢ ᱦᱮᱡ ᱠᱟᱱᱟ ᱱᱚᱰᱮ ᱟᱢ? ᱤᱧ ᱫᱚ ᱟᱲᱟᱜ ᱥᱤᱫ ᱤᱧ ᱦᱮᱡ ᱠᱟᱱᱟ᱾ ᱚᱠᱚᱭᱮᱢ ᱠᱩᱞᱤ ᱵᱩᱡᱷᱟᱹᱣ ᱠᱮᱫᱮᱭᱟ? ᱠᱩᱞᱤ ᱫᱚ ᱚᱠᱚᱭ ᱦᱚᱸ ᱵᱟᱹᱧ ᱚᱠᱚᱭ ᱠᱩᱞᱤ᱾ ᱟᱲᱟᱜ ᱥᱟᱶ ᱮᱢ ᱜᱟᱞᱢᱟᱨᱟᱣ ᱠᱮᱫᱟ? ᱟᱲᱟᱜ ᱥᱚᱸᱜᱮ ᱫᱚ ᱪᱤᱠᱟᱹᱧ ᱜᱟᱞᱢᱟᱨᱟᱜᱼᱟ? ᱦᱮᱸ? ᱟᱲᱟᱜ ᱢᱟ ᱨᱚᱲ ᱜᱮ ᱵᱟᱭ ᱨᱚᱲᱟ᱾ ᱱᱚᱣᱟ ᱨᱮᱱ ᱢᱟᱹᱞᱤᱠ ᱵᱟᱹᱱᱩᱜ ᱠᱚᱣᱟ? ᱵᱚᱞᱮ ᱢᱟᱹᱞᱤᱠ ᱢᱮᱱᱟᱜ ᱠᱚᱣᱟ᱾ ᱤᱧ ᱫᱚᱧ ᱢᱮᱱᱫᱟ ᱟᱲᱟᱜ ᱠᱟᱱᱟ, ᱛᱷᱚᱲᱟ ᱜᱟᱱ ᱥᱤᱫᱟ ᱩᱛᱩᱭ ᱞᱟᱹᱜᱤᱫ, ᱤᱱᱟᱹ ᱠᱷᱟᱱ ᱫᱚ ᱵᱟᱠᱚ ᱮᱜᱮᱨᱟ᱾ ᱥᱟᱞᱟ ᱦᱚᱞᱟ ᱢᱟᱫᱷᱮᱨ ᱦᱩᱲᱩ ᱞᱮ ᱜᱮᱫ ᱯᱚᱛᱚᱱ ᱠᱮᱫᱟ ᱜᱟᱹᱰᱭᱟᱹ ᱞᱟᱛᱟᱨ ᱨᱮᱭᱟᱜ᱾ ᱪᱤᱞᱤ ᱟᱭᱳ ᱦᱚᱲ ᱠᱟᱱᱟ ᱥᱮ ᱵᱟᱵᱟ ᱦᱚᱲ ᱠᱟᱱᱟ, ᱯᱚᱛᱚᱱ ᱪᱮᱛᱟᱱ ᱨᱮᱢ ᱤᱡ ᱵᱤᱭᱟᱹᱣ ᱠᱟᱜ᱾ ᱢᱟᱱᱮ ᱛᱩᱭᱩ ᱠᱟᱱᱟ ᱥᱮᱢ ᱥᱮᱛᱟ ᱠᱟᱱᱟ? ᱦᱚᱲ ᱠᱟᱱᱟᱭ ᱥᱮ᱾ ᱱᱤᱡᱮ ᱮᱸᱜᱟᱢᱮ ᱠᱟᱱᱟ, ᱯᱷᱟᱸᱠ ᱵᱟᱢ ᱧᱟᱢ ᱞᱟᱹᱜᱤᱫ᱾ ᱥᱩᱡᱟ ᱯᱟᱛᱚᱱ ᱪᱮᱛᱟᱱ ᱨᱮ ᱤᱡ ᱯᱚᱡ ᱚᱣᱟᱜ ᱠᱟᱱ ᱛᱟᱢᱟ᱾ ᱱᱚᱸᱰᱮ ᱥᱟᱞᱟ ᱦᱩᱲᱩ ᱠᱚ ᱱᱚᱠᱥᱟᱱᱮᱫ ᱠᱟᱱ ᱛᱟᱞᱮᱭᱟ, ᱯᱷᱤᱨ ᱦᱩᱲᱩ ᱱᱚᱠᱥᱟᱱ ᱵᱟᱫ ᱠᱟᱛᱮ ᱥᱟᱞᱟ ᱯᱷᱤᱨ ᱱᱚᱣᱟᱴᱟᱜ ᱠᱚ ᱱᱚᱠᱥᱟᱱᱮᱫ ᱛᱟᱞᱮᱭᱟ᱾ ᱛᱚ ᱜᱚᱡᱟᱢ ᱟᱨ ᱥᱮᱛᱟ ᱠᱟᱱᱟ, ᱮᱢᱟᱢ ᱠᱟᱱᱟ ᱱᱟᱦᱟᱜ᱾ ᱪᱮᱫ ᱟᱫᱚ ᱵᱟᱯᱮ ᱥᱤ ᱦᱚᱪᱚᱜᱼᱟ? ᱵᱟᱞᱮ ᱥᱤ ᱦᱚᱪᱚᱜᱼᱟ᱾ ᱟᱢ ᱵᱟᱵᱟᱣᱟᱜ ᱠᱟᱱᱟ ᱱᱚᱰᱮ? ᱤᱧ ᱵᱟᱵᱟᱣᱟᱜ ᱫᱚ ᱵᱟᱝ ᱠᱟᱱᱟ᱾ ᱟᱞᱮ ᱫᱚ, ᱤᱧ ᱫᱚ ᱟᱹᱰᱤ ᱨᱮᱸᱜᱮᱡ ᱜᱮ, ᱵᱟᱨ ᱦᱚᱲ ᱜᱮ ᱢᱮᱱᱟᱜ ᱞᱤᱧᱟᱹ᱾ ᱟᱨ ᱵᱟᱹᱱᱩᱜ ᱛᱟᱞᱮᱭᱟ ᱡᱟᱭᱜᱟ ᱡᱚᱢᱤ ᱪᱮᱫ ᱦᱚᱸ᱾ ᱟᱨ ᱟᱲᱟᱜ ᱡᱚᱡᱚᱢ ᱥᱟᱱᱟᱭᱮᱫ ᱞᱤᱧᱟᱹ, ᱛᱚ ᱚᱱᱟ ᱛᱮᱜᱮ ᱤᱧᱤᱧ ᱢᱮᱱ ᱠᱮᱫᱟ ᱪᱮᱫ ᱚᱱᱛᱮ ᱨᱤᱧ ᱧᱮᱞ ᱦᱚᱴᱚ ᱟᱠᱟᱫᱟ᱾ ᱛᱚ ᱚᱱᱟᱜᱮ ᱛᱷᱚᱲᱟ ᱜᱟᱱ ᱤᱧ ᱥᱤ ᱦᱚᱪᱚᱭᱟ᱾ ᱵᱟᱠᱚ ᱮᱜᱮᱨᱟ ᱦᱟᱸᱜ ᱯᱟᱥᱮᱡ᱾ ᱮ, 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 ᱢᱚᱛᱤᱞᱟᱞ᱾ ᱟᱢ ᱱᱟᱲᱠᱟ ᱦᱟᱥᱟ ᱡᱚᱢ ᱢᱮ, ᱞᱟᱡ ᱵᱤᱜ ᱛᱟᱢᱟ ᱱᱟᱦᱟᱜ᱾ ᱟᱜᱟᱨ ᱱᱟᱲᱠᱟ ᱦᱟᱥᱟ ᱠᱚ ᱡᱚᱢ ᱠᱷᱟᱡ ᱫᱚ ᱟᱲᱟᱜ ᱫᱚ ᱪᱮᱫᱟᱜ ᱤᱧ ᱥᱤᱫ ᱠᱮᱭᱟ? ᱪᱮᱫᱟᱜ ᱥᱤᱥᱤᱨ ᱠᱟᱱᱟ ᱵᱮ ᱵᱩᱡᱷᱟᱹᱣ ᱫᱚ ᱟᱢ ᱫᱚ, ᱟᱢ ᱱᱟᱲᱠᱟ ᱦᱟᱥᱟ ᱡᱚᱢ ᱢᱮ᱾ ᱟᱞᱚᱢ ᱮᱜᱮᱨᱮᱭᱟ, ᱟᱞᱚᱢ ᱮᱜᱮᱨᱮᱭᱟ᱾ ᱪᱮᱫᱟᱜ ᱮᱢ ᱮᱜᱮᱨ ᱛᱟᱭᱟ? ᱠᱩᱲᱤ ᱜᱤᱫᱽᱨᱟᱹ ᱵᱟᱠᱚ ᱮᱜᱮᱨ ᱠᱚᱣᱟ᱾ ᱪᱮᱫᱟᱜ ᱵᱟᱹᱧ ᱮᱜᱮᱨᱮᱭᱟ ᱡᱤ? ᱫᱟᱞ ᱦᱟᱹᱥᱩ ᱢᱤᱭᱟᱹᱧ ᱵᱟᱢ ᱨᱚᱲᱟ ᱞᱟᱹᱭᱟᱢ ᱠᱟᱱᱟ ᱟᱢ᱾ ᱫᱟᱞ ᱢᱤᱭᱟᱹᱧ ᱟᱢ ᱡᱟᱦᱟᱸ ᱛᱤᱱᱟᱹᱜ ᱦᱟᱹᱥᱩ ᱢᱮᱭᱟ ᱵᱟᱢ ᱨᱚᱲᱟ᱾ ᱮᱲᱮ ᱡᱟᱹᱛ ᱠᱟᱱᱟᱢ, ᱤᱧᱮᱢ ᱥᱚᱢᱡᱷᱟᱣ ᱫᱤᱧᱟᱹ? ᱛᱤᱱᱟᱹᱜ ᱦᱟᱨᱟᱢ ᱛᱮ ᱥᱤ ᱠᱟᱛᱮ ᱤᱧᱟᱹᱜ ᱢᱟᱱᱮ ᱮᱨ ᱠᱟᱛᱮ ᱤᱧᱟᱹᱜ ᱦᱩᱭ ᱦᱚᱪᱚ ᱠᱟᱫᱟ ᱥᱟᱞᱟ, ᱤᱧᱟᱹᱜ ᱥᱟᱞᱟ ᱟᱹᱛᱩ ᱵᱷᱟᱹᱨᱤ ᱤᱧᱟᱹᱜ ᱧᱩᱛᱩᱢ ᱢᱮᱱᱟᱜᱼᱟ᱾ ᱟᱨ ᱥᱮ ᱵᱟᱹᱧ ᱮᱜᱮᱨᱮᱭᱟ ᱱᱩᱭ? ᱦᱮᱸ, ᱵᱟᱠᱚ ᱮᱜᱮᱨ ᱠᱚᱣᱟ ᱚᱱᱠᱟ ᱫᱚ᱾ ᱵᱟᱠᱚ ᱮᱜᱮᱨ ᱠᱚᱣᱟ, ᱟᱞᱚᱢ ᱨᱟᱸᱜᱟᱜᱼᱟ᱾ ᱜᱟᱹᱭ ᱢᱟᱞ ᱡᱟ ᱫᱚ ᱡᱟᱦᱟᱸ ᱞᱮᱠᱟᱛᱮ ᱪᱤᱠᱟᱹᱭᱟᱢ? ᱫᱟᱹᱲ ᱤᱫᱤ ᱠᱟᱛᱮ ᱡᱚᱢ ᱠᱮᱫᱟ᱾ ᱟᱨ ᱢᱟᱱᱣᱟ ᱡᱚᱱᱚᱢ ᱠᱟᱱᱟ ᱡᱮ ᱵᱩᱡᱷᱟᱹᱣᱮ ᱠᱟᱱᱟ, ᱨᱚᱲᱮ ᱠᱟᱱᱟ, ᱟᱢ ᱫᱚ ᱡᱟᱱ ᱵᱩᱡᱽ ᱠᱟᱛᱮ ᱟᱢᱮᱢ ᱥᱤᱥᱤᱜ ᱠᱟᱱᱟ᱾ ᱤᱧ ᱫᱚ ᱵᱟᱹᱧ ᱵᱩᱡᱷᱟᱹᱣ ᱟᱠᱟᱫ ᱛᱟᱦᱮᱱᱟ ᱵᱚᱞᱮ ᱱᱩᱱᱟᱹᱜ ᱯᱮ ᱨᱟᱸᱜᱟᱜᱼᱟ ᱢᱮᱱᱛᱮ᱾ ᱦᱮᱸ, ᱢᱟ, ᱟᱞᱚᱢ, ᱟᱞᱚᱢ ᱮᱜᱮᱨ, ᱵᱟᱠᱚ ᱮᱜᱮᱨ ᱠᱚᱣᱟ, ᱵᱟᱠᱚ ᱮᱜᱮᱨ ᱠᱚᱣᱟ᱾ ᱪᱟᱞᱟᱣ ᱢᱮ ᱛᱚ᱾ ᱚᱠᱟᱛᱮ ᱪᱟᱞᱟᱜᱼᱟ? ᱚᱲᱟᱜ ᱛᱮ ᱪᱟᱞᱟᱜ ᱢᱮ᱾ ᱪᱮᱫ ᱞᱟᱹᱜᱤᱫ ᱪᱟᱞᱟᱜᱼᱟ? ᱦᱳᱭ, ᱟᱹᱜᱩ ᱠᱮᱫᱟ ᱫᱤᱥᱚᱢ ᱠᱷᱚᱱ᱾ ᱵᱩᱡᱷᱟᱹᱣ ᱢᱮᱭᱟ, ᱱᱩᱭ ᱟᱲᱟᱜ ᱥᱤᱫ ᱠᱩᱲᱤ ᱧᱮᱞᱛᱮ ᱱᱩᱭ ᱫᱤᱣᱟᱱᱟ ᱠᱟᱱᱟ᱾ ᱟᱨ ᱦᱟᱱᱛᱮ ᱠᱷᱚᱱ ᱫᱚᱭ ᱢᱮᱛᱟᱹᱧ ᱠᱟᱱᱟ, "ᱦᱟᱹᱱᱤ ᱧᱮᱞᱮᱢ, ᱤᱭᱟᱹ ᱚᱠᱚᱭ ᱠᱟᱱᱟ, ᱥᱩᱨᱩᱜ ᱢᱮ᱾" ᱢᱮᱛᱟᱹᱧ ᱠᱟᱱᱟ, "ᱠᱟᱛᱷᱟ ᱡᱩᱨᱤ ᱠᱟᱱ ᱛᱟᱹᱞᱤᱧ ᱠᱷᱟᱱ ᱞᱟᱜᱟᱭ ᱛᱤᱧᱟᱹ᱾ ᱢᱟ ᱜᱚ, ᱮᱛᱨᱮ ᱥᱟᱭ ᱠᱚ, ᱢᱟ ᱪᱟ᱾" ᱦᱮᱸ, ᱢᱟ ᱡᱟᱦᱟᱱᱟᱜ ᱫᱚ, ᱟᱨ ᱵᱟᱠᱚ ᱮᱜᱮᱨ ᱠᱚᱣᱟ ᱚᱱᱠᱟ᱾ ᱴᱷᱤᱠ ᱠᱮᱫᱟᱭ, ᱴᱷᱤᱠ ᱠᱮᱫᱟᱭ᱾ ᱡᱚᱲᱟᱣ ᱢᱮ, ᱡᱚᱲᱟᱣ ᱢᱮ᱾ ᱟᱫᱚ ᱚᱱᱟ ᱥᱮᱭᱟ ᱦᱚᱸ ᱡᱚᱲᱟᱜ ᱜᱮᱭᱟ? ᱡᱚᱲᱟᱣ ᱢᱮ, ᱵᱟᱠᱷᱟᱡ ᱤᱧ ᱥᱚᱸᱜᱮ ᱡᱚᱲᱟᱜ ᱢᱮ᱾ ᱵᱟᱝ ᱡᱚᱲᱟᱣᱟ, ᱚᱱᱟ ᱠᱟᱛᱷᱟ ᱫᱚ ᱵᱟᱝ ᱡᱚᱲᱟᱣᱟ, ᱚᱱᱟ ᱫᱚ ᱥᱮᱭᱟ ᱫᱚ ᱡᱚᱲᱟᱜᱼᱟ᱾ ᱟᱫᱚᱭ ᱢᱮᱛᱟᱭ ᱠᱟᱱᱟ ᱤᱧ ᱥᱚᱸᱜᱮ ᱡᱚᱲᱟᱣ ᱟᱭ᱾ ᱟᱨᱮ ᱛᱟᱹᱨᱤ, ᱵᱟᱠᱚ ᱮᱜᱮᱨ ᱠᱚᱣᱟ, ᱚᱱᱠᱟ ᱠᱚ ᱮᱜᱮᱨ ᱠᱚᱣᱟ, ᱤᱧ ᱫᱚ ᱵᱚᱠᱟ ᱜᱤᱫᱽᱨᱟᱹ ᱠᱟᱱᱟᱢ, ᱦᱳᱭ᱾ ᱵᱟᱠᱚ ᱮᱜᱮᱨ ᱠᱚᱣᱟ᱾ ᱦᱮᱸ? ᱵᱟᱠᱚ ᱮᱜᱮᱨ ᱠᱚᱣᱟ᱾ ᱵᱟᱠᱚ ᱮᱜᱮᱨ ᱠᱚᱣᱟ? ᱵᱟᱠᱚ ᱮᱜᱮᱨ ᱠᱚᱣᱟ, ᱥᱤ ᱠᱮᱫᱟᱭ, ᱥᱤ ᱠᱮᱫᱟᱭ᱾ ᱪᱟᱞᱟᱜ ᱢᱮ ᱛᱩ᱾ ᱵᱟᱠᱚ ᱮᱜᱮᱨ ᱠᱚᱣᱟ᱾ ᱫᱟᱱᱟ ᱡᱚᱢ ᱢᱟᱱᱣᱟ ᱠᱟᱱᱟᱢ, ᱟᱨ ᱥᱟᱞᱟ ᱚᱸᱰᱮ ᱟᱲᱟᱜ ᱮᱢ ᱡᱚᱢᱟ ᱟᱢ? ᱠᱚᱱ ᱥᱟ ᱢᱟᱱᱣᱟ ᱠᱟᱱᱟᱢ? ᱟᱯᱮ ᱫᱚ ᱟᱲᱟᱜ ᱵᱟᱯᱮ ᱡᱚᱢᱮᱫ ᱛᱮ? ᱟᱞᱮ ᱵᱟᱞᱮ ᱡᱚᱢ ᱫᱟ᱾ ᱪᱤᱠᱟᱹᱭ ᱫᱟᱯᱮ ᱛᱚᱵᱮ? ᱪᱮᱫᱟᱜ ᱯᱮ ᱮᱨ ᱟᱠᱟᱫᱟ? ᱟᱨᱮ, ᱚᱱᱟ ᱨᱮᱭᱟᱜ ᱫᱟᱱᱟ ᱦᱩᱭᱩᱜᱼᱟ᱾ ᱠᱷᱟᱹᱞᱤ ᱫᱟᱱᱟ ᱢᱚᱛᱚ ᱜᱮ? ᱟᱨᱮ, ᱫᱟᱱᱟ ᱵᱟᱠᱷᱟᱱ ᱫᱚ ᱪᱮᱫ ᱦᱩᱭᱩᱜᱼᱟ? ᱟᱫᱚ ᱟᱲᱟᱜ ᱦᱚᱸ ᱡᱚᱢ ᱞᱮᱜᱟᱭ ᱯᱮ᱾ ᱫᱟᱫᱟ᱾ ᱟᱢ ᱪᱟᱞᱟᱜ ᱢᱮ, ᱵᱟᱠᱚ ᱮᱜᱮᱨ ᱠᱚᱣᱟ ᱚᱱᱠᱟ ᱫᱚ, ᱵᱩᱡᱷᱟᱹᱣ? ᱧᱮᱞ ᱠᱮᱫᱮᱭᱟ? ᱥᱟᱞᱟ ᱥᱮᱡ ᱠᱟᱱᱟᱭ ᱫᱟᱫᱟ, ᱦᱟᱸᱰᱮ ᱠᱷᱚᱡ, ᱠᱚᱞᱮᱡᱽ ᱠᱷᱚᱡ᱾ ᱥᱟᱞᱟ ᱥᱮᱡ ᱠᱟᱱᱟ, ᱥᱩᱡᱚᱱᱟ ᱪᱮᱦᱨᱟ ᱠᱩᱲᱤ ᱧᱮᱞ ᱢᱮᱛᱮ᱾ ᱵᱟᱠᱚ ᱮᱜᱮᱨ ᱠᱚᱣᱟ, ᱥᱤ ᱠᱮᱫᱟᱭ, ᱥᱤ ᱠᱮᱫᱟᱭ, ᱪᱤᱠᱟᱹᱭᱟᱢ ᱛᱮ? ᱚᱲᱟᱜ ᱛᱮ ᱤᱫᱤᱭᱟ᱾ ᱮ ᱫᱟᱫᱟ, ᱥᱮ ᱟᱢᱮᱢ ᱪᱟᱞᱟᱜᱼᱟ? ᱤᱧ ᱥᱟᱢᱡᱷᱟᱣᱮᱭᱟ᱾ ᱤᱧ ᱫᱚ ᱪᱤᱠᱟᱹᱛᱮᱧ ᱨᱩᱣᱟᱹᱲᱮᱭᱟ? ᱚᱠᱟᱛᱮᱧ ᱨᱩᱣᱟᱹᱲᱟ ᱤᱧ ᱫᱚ? ᱟᱢ ᱜᱮᱢ ᱥᱟᱢᱡᱷᱟᱣᱮᱭᱟ? ᱤᱧ ᱞᱟᱹᱭᱟ ᱵᱚᱞᱮ, ᱪᱮᱫ ᱞᱮᱠᱟ ᱠᱚ ᱥᱤᱫᱟ, ᱵᱟᱠᱚ ᱥᱤᱫᱟ᱾ ᱪᱮᱫ ᱞᱮᱠᱟᱭ ᱫᱟᱱᱮ? ᱥᱤᱫᱟᱭ ᱥᱮ ᱵᱟᱭ ᱥᱤᱫᱟ ᱩᱱᱤ? ᱛᱷᱟᱢᱚ, ᱛᱷᱟᱢᱚ᱾ ᱧᱩᱛᱩᱢ ᱛᱟᱢ ᱫᱚ? ᱟᱢᱮᱢ ᱮᱜᱮᱨ ᱠᱟᱫᱮ, ᱵᱟᱹᱧ ᱞᱟᱹᱭᱟᱢᱟ᱾ ᱦᱮᱸ, ᱛᱚᱵᱮ ᱤᱧ ᱫᱟᱫᱟ ᱜᱮ ᱞᱟᱹᱭᱟᱭ ᱢᱮ, ᱦᱮᱸ? ᱦᱮᱸ? ᱤᱧ ᱫᱟᱫᱟ ᱞᱟᱹᱭ ᱢᱮ᱾ ᱦᱮᱸ, ᱞᱟᱹᱭᱟ᱾ ᱤᱧ ᱫᱚ ᱟᱨᱮ ᱵᱚᱠᱟ, ᱪᱟᱞᱟᱜ ᱢᱮᱥᱮ ᱟᱢ᱾ ᱦᱮᱸ, ᱫᱟᱫᱟᱧ ᱪᱟᱞᱟᱜ ᱜᱮᱭᱟ᱾ ᱪᱟᱞᱟᱜ, ᱪᱟᱞᱟᱜ᱾ ᱵᱩᱡᱷᱟᱹᱣᱮᱫ ᱠᱟᱱ ᱜᱤᱭᱟᱹᱧ, ᱡᱚᱛᱚᱧ ᱵᱩᱡᱷᱟᱹᱣᱮᱫ ᱠᱟᱱ ᱜᱮᱭᱟ, ᱪᱟᱞᱟᱜ ᱟᱹᱧ᱾ ᱤᱧ ᱫᱚ ᱡᱟᱹᱱᱤᱡ ᱵᱮᱜᱽ ᱤᱧ ᱟᱹᱜᱩ ᱠᱟᱜ, ᱠᱟᱸᱰᱟᱭ ᱥᱟᱥᱟᱵ ᱠᱟᱱ᱾ ᱧᱮᱞ ᱢᱮ, ᱡᱟᱦᱟᱸᱭ ᱠᱩᱲᱤ ᱜᱤᱫᱽᱨᱟᱹ, ᱡᱟᱦᱟᱸᱭ ᱦᱚᱲ ᱨᱮᱱ ᱦᱚᱯᱚᱱ ᱫᱚ ᱵᱟᱠᱚ ᱮᱜᱮᱨ ᱠᱚᱣᱟ, ᱚᱱᱠᱟ ᱫᱚ ᱵᱟᱠᱚ ᱢᱮᱛᱟ ᱠᱚᱣᱟ, ᱢᱚᱡᱽ ᱛᱮᱠᱚ ᱢᱮᱛᱟ ᱠᱚᱣᱟ᱾ ᱟᱢ ᱫᱚ ᱦᱟᱹᱱᱤᱢ ᱮᱜᱮᱨᱮᱭᱟ ᱟᱲᱟᱜ ᱥᱤ ᱤᱭᱟᱹᱛᱮ᱾ ᱵᱷᱤᱰᱤᱭᱟᱭ ᱜᱚᱪᱷᱟᱣ ᱠᱟᱜ᱾ ᱪᱟᱞᱟᱜ ᱢᱮ ᱟᱢ ᱫᱚ᱾ ᱦᱮᱸ, ᱢᱟᱧ ᱪᱟᱞᱟᱜ ᱠᱟᱱᱟ᱾ ᱪᱟᱞᱟᱜ ᱢᱮ, ᱵᱟᱠᱚ ᱮᱜᱮᱨ ᱠᱚᱣᱟ᱾ ᱱᱚᱰᱮ ᱵᱚᱞᱮ ᱠᱷᱮᱛ ᱵᱟᱲᱜᱮ ᱜᱮ ᱧᱮᱞᱮ ᱟᱹᱜᱩ ᱠᱟᱫᱮᱭᱟ᱾ ᱱᱚᱰᱮ ᱵᱚᱞᱮᱧ ᱟᱹᱜᱩ ᱠᱟᱫᱮᱭᱟ, ᱱᱤᱛᱚᱜ ᱢᱟ ᱠᱩᱲᱤ ᱦᱮᱡ ᱱᱚᱰᱮ ᱢᱟ ᱯᱤᱞᱩ ᱟᱠᱟᱱ᱾ ᱟᱨ ᱱᱤᱛᱚᱜ ᱢᱟ ᱤᱧ ᱢᱟᱭ ᱵᱷᱟᱜᱟᱣ ᱫᱤᱧ ᱠᱟᱱᱟ, ᱤᱧ ᱫᱟᱫᱟ ᱡᱤᱞᱩᱜᱼᱟ᱾ ᱱᱚᱜᱼᱚᱭ ᱫᱟᱫᱟ, ᱢᱟ ᱛᱚᱵᱮ ᱛᱟᱦᱮᱱ ᱵᱮᱱ, ᱦᱮᱸ? ᱴᱷᱤᱠ ᱜᱮᱭᱟ᱾ ᱢᱟ ᱛᱚᱵᱮ ᱛᱟᱦᱮᱱ ᱵᱮᱱ, ᱤᱧ ᱫᱚᱧ ᱪᱟᱞᱟᱜ ᱠᱟᱱᱟ᱾ ᱟᱪᱪᱷᱟ, ᱤᱧ ᱥᱟᱢᱡᱷᱟᱣ ᱮᱭᱟ᱾ ᱟᱪᱪᱷᱟ, ᱜᱟᱹᱭ ᱢᱟᱨᱡᱟᱞ ᱠᱚ ᱢᱮᱱᱟᱜ ᱠᱚᱣᱟ, ᱩᱱᱠᱩᱧ ᱜᱷᱟᱥ ᱵᱩᱥᱟᱹᱣ ᱠᱚᱣᱟ᱾ ᱴᱷᱤᱠ ᱜᱮᱭᱟ᱾ ᱴᱷᱤᱠ ᱜᱮᱭᱟ, ᱤᱧ ᱥᱟᱢᱡᱷᱟᱣ ᱮᱭᱟ᱾ ᱟᱨ ᱠᱷᱟᱡ ᱤᱧ ᱜᱤᱧ ᱛᱟᱦᱮᱱᱟ᱾ ᱴᱷᱤᱠ ᱜᱮᱭᱟ, ᱦᱮᱸ, ᱤᱧ ᱥᱟᱢᱡᱷᱟᱣ ᱮᱭᱟ᱾ ᱵᱟᱭ ᱵᱟᱭ ᱤᱧ ᱢᱮ᱾ ᱫᱩ, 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 ᱪᱟᱞᱟᱣ ᱢᱮ, ᱪᱟᱞᱟᱣ ᱢᱮ᱾ ᱟᱭᱳ ᱦᱚᱲ ᱠᱟᱹᱱᱟᱹᱧ, ᱵᱟᱭ ᱵᱟᱭᱚᱜ ᱠᱟᱱᱟ᱾ ᱦᱳᱭ᱾ ᱵᱷᱮᱲᱟ ᱢᱟᱹᱭ᱾ ᱦᱳᱭ᱾ ᱩᱱᱤ ᱫᱚ ᱱᱟᱥᱮᱭᱟᱜ ᱮ ᱜᱟᱹᱞᱛᱤ ᱠᱮᱫᱟ᱾ ᱢᱟᱨᱟᱝᱵᱟ᱾ ᱟᱢ ᱫᱚ ᱭᱟ, ᱮᱠᱟᱞ ᱦᱟᱸᱰᱮ ᱪᱟᱞᱟᱜ, ᱱᱟᱰᱮ ᱪᱟᱞᱟᱜ, ᱵᱩᱡᱷᱟᱹᱣ ᱵᱟᱹᱧ ᱧᱟᱢᱟ᱾ ᱮᱱᱟᱱ ᱨᱮ ᱢᱟᱨᱥᱟᱞ ᱫᱟᱫᱟ ᱵᱮᱱ ᱪᱟᱞᱟᱣ ᱮᱱᱟ ᱵᱟᱹᱭᱦᱟᱹᱲ ᱛᱮ᱾ ᱮᱱᱠᱷᱟᱱ ᱢᱟᱨᱥᱟᱞ ᱫᱟᱫᱟ ᱫᱚ ᱚᱠᱟᱭᱮᱱᱟ? ᱟᱢ ᱜᱮᱧ ᱧᱮᱞᱮᱫ ᱢᱮᱭᱟ᱾ ᱢᱟᱨᱥᱟᱞ ᱫᱟᱫᱟ ᱛᱤᱱ ᱥᱟᱞ ᱥᱮ ᱦᱮᱡ ᱠᱟᱱᱟ᱾ ᱦᱮᱸ᱾ ᱟᱫᱚ ᱠᱟᱹᱴᱤᱡ ᱮ ᱵᱚᱞᱚ ᱟᱠᱟᱱᱟ᱾ ᱚ, ᱥᱟᱹᱨᱤ ᱜᱮ? ᱵᱟᱲᱟᱭᱟᱢ ᱫᱚ, ᱛᱤᱱ ᱠᱷᱚᱱ ᱢᱟᱨᱥᱟᱞ ᱫᱟᱫᱟ ᱵᱟᱹᱵᱩ ᱦᱮᱡ ᱟᱠᱟᱱᱟ, ᱩᱱ ᱠᱷᱚᱱ ᱥᱟᱹᱨᱤ ᱜᱮ ᱤᱧ ᱦᱚᱸ ᱩᱱᱤᱭᱟᱜ ᱢᱚᱱᱮ ᱠᱟᱛᱷᱟ ᱜᱮ ᱵᱟᱹᱧ ᱵᱩᱡᱷᱟᱹᱣ ᱠᱟᱱᱟ᱾ ᱟᱨ ᱱᱩᱭ ᱥᱚᱨᱵᱚᱫᱟ ᱢᱟ ᱟᱨ ᱞᱟᱸᱫᱟ ᱵᱟᱲᱟ ᱛᱮᱜᱮ ᱯᱟᱨᱚᱢ ᱮᱫᱟ᱾ ᱡᱟᱦᱟᱱ ᱜᱮ ᱵᱟᱭ, ᱢᱟᱨᱥᱟᱞ ᱵᱟᱹᱵᱩ ᱚᱠᱟᱨᱮ ᱢᱮᱱᱟᱭᱟ ᱵᱟᱹᱱᱩᱭᱟ, ᱪᱮᱫ ᱞᱮᱠᱟ ᱫᱟᱠᱟ ᱨᱮᱸᱜᱮᱡ ᱛᱮ ᱢᱮᱱᱟᱭᱟ ᱥᱮ ᱡᱚᱢ ᱟᱠᱟᱫ ᱥᱮ ᱵᱟᱭ ᱡᱚᱢ ᱟᱠᱟᱫ, ᱚᱱᱟ ᱦᱚᱸ ᱵᱟᱹᱧ ᱵᱩᱡᱷᱟᱹᱣ ᱮᱫᱟ᱾ ᱢᱟᱱᱮ ᱛᱤᱱ ᱥᱮᱨᱟ ᱥᱮᱨᱟ ᱦᱮᱡ ᱠᱟᱱ ᱛᱟᱦᱮᱱᱟ, ᱜᱟᱛᱮ ᱠᱚᱲᱟ ᱴᱷᱮᱱ ᱵᱚᱞᱚ ᱟᱠᱟᱱᱟ᱾ ᱱᱚᱜᱼᱚᱭ᱾ ᱟᱪᱪᱷᱟ, ᱡᱟᱹᱱᱤᱡ ᱦᱤᱡᱩᱜ ᱠᱟᱱᱟ᱾ ᱫᱮᱞᱟ, ᱫᱟᱠᱟ ᱵᱚᱱ ᱡᱚᱢ ᱞᱮᱜᱮ᱾ ᱤᱥᱠᱮ ᱵᱟᱫ ᱢᱟᱨᱥᱟᱞ ᱫᱟ ᱦᱤᱡᱩᱜᱼᱟ᱾ ᱤᱥᱠᱮ ᱵᱟᱫ, ᱟᱪᱪᱷᱟ, ᱡᱟᱦᱟᱱᱟᱜ ᱵᱚᱱ ᱦᱳᱭ᱾ ᱦᱳᱭ, ᱪᱚᱞᱚ ᱵᱚᱱ ᱡᱚᱢ ᱠᱟᱜ ᱞᱮᱜᱮ᱾ ᱪᱟᱞᱟᱜ ᱞᱟᱝ ᱜᱮ᱾ ᱢᱟᱨᱥᱟᱞ ᱫᱚ ᱛᱟᱵᱚᱱ, ᱢᱟᱨᱥᱟᱞ ᱫᱚ ᱤᱧ ᱵᱟᱧᱪᱟᱣ ᱠᱮᱫᱮᱭᱟ᱾ ᱢᱟᱨᱥᱟᱞ ᱫᱟᱫᱟ ᱚᱠᱟᱨᱮᱧ ᱰᱷᱟᱝ ᱟᱹᱴᱩ ᱠᱟᱫᱮᱭᱟ, ᱚᱱᱟ ᱫᱚ ᱛᱷᱚᱲᱟ ᱠᱤᱱ ᱵᱟᱰᱟᱭ ᱱᱩᱠᱤᱱ ᱫᱚ᱾ ᱜᱟᱛᱮ ᱠᱚᱲᱟ ᱴᱷᱮᱱᱮ ᱵᱚᱞᱚ ᱟᱠᱟᱱᱟ᱾ ᱟᱨᱮ ᱴᱷᱚᱠ, ᱟᱨᱮ ᱴᱷᱚᱠ᱾ ᱱᱚᱣᱟ ᱫᱚ ᱜᱩᱛᱤ ᱠᱚᱲᱟ ᱤᱱᱰᱤᱭᱟ ᱠᱟᱱᱟ᱾ ᱥᱟᱱᱟᱢᱟᱜ ᱵᱟᱢ ᱪᱮᱫ ᱞᱮᱠᱷᱟᱡ ᱞᱟᱦᱟ ᱛᱟᱭᱱᱚᱢ ᱪᱤᱠᱟᱛᱮᱢ ᱞᱟᱦᱟ ᱥᱮᱱ ᱛᱟᱭᱱᱚᱢᱟ? ᱳᱭ᱾ ᱥᱟᱹᱨᱤ ᱜᱮᱠᱚ ᱢᱮᱱ ᱠᱮᱫᱟ, ᱦᱟᱭ ᱵᱩᱨᱩ ᱞᱩᱫᱟᱢ, ᱫᱷᱤᱨᱤ ᱰᱟᱹᱰᱤ, ᱞᱚᱵᱚᱭ ᱢᱟᱨᱟ, ᱫᱟᱜ ᱮ ᱧᱩᱧᱩ, ᱵᱩᱨᱩ ᱞᱩᱫᱟᱢ, ᱫᱷᱤᱨᱤ ᱰᱟᱹᱰᱤ, ᱞᱚᱵᱚᱭ᱾ ᱜᱩᱛᱤ ᱠᱚᱲᱟ ᱠᱟᱱᱟ, ᱞᱟᱹᱭᱟᱢ ᱠᱟᱱᱟ, ᱤᱧᱟᱹᱜ ᱫᱟᱨᱢᱟ ᱦᱩᱲᱩ ᱦᱚᱸ ᱵᱟᱠᱚ ᱤᱢᱟᱹᱧᱟ᱾ ᱟᱨ ᱠᱟᱹᱢᱤ ᱡᱚᱠᱷᱚᱱ ᱫᱟᱠᱟ ᱩᱛᱩ ᱦᱚᱸ ᱵᱟᱹᱧ ᱟᱴᱟᱣᱟ᱾ ᱟᱪᱪᱷᱟ, ᱫᱟᱫᱟᱭ ᱢᱮᱱ ᱠᱮᱫᱟ ᱱᱟᱥᱮᱭᱟᱜ᱾ ᱫᱟᱫᱟ ᱢᱤᱫᱴᱮᱡ ᱯᱷᱟᱨᱢᱟᱥ ᱠᱮᱫᱟ, ᱴᱷᱤᱠ ᱜᱮᱭᱟ᱾ ᱚᱠᱟᱴᱟᱜ ᱪᱤᱡ ᱮ ᱯᱷᱟᱨᱢᱟᱥ ᱠᱮᱫᱟ, ᱚᱱᱟᱜᱤᱧ ᱞᱟᱹᱭᱟ᱾ ᱜᱟᱰᱟ ᱱᱟᱹᱲᱤ᱾